ᱫᱚ ᱱᱤᱛᱚᱜ ᱞᱳᱠᱥᱚᱵᱷᱟ ᱪᱩᱱᱟᱣ ᱥᱮᱴᱮᱨ ᱟᱠᱟᱱᱟ᱾ ᱱᱚᱣᱟ ᱵᱟᱵᱚᱫ ᱛᱮ ᱥᱟᱸᱫᱮᱥ ᱤᱧ ᱮᱢᱟ ᱠᱚᱣᱟ, ᱡᱟᱦᱟᱸ ᱛᱤᱱᱟᱹᱜ ᱜᱮ ᱟᱵᱚ ᱥᱟᱱᱟᱢ ᱥᱟᱱᱛᱟᱲ ᱥᱮ ᱟᱹᱫᱤᱵᱟᱹᱥᱤ ᱢᱮᱱᱟᱜ ᱵᱚᱱᱟ, ᱡᱟᱦᱟᱸᱭ ᱜᱮ ᱟᱵᱚ ᱡᱩᱫᱤ ᱥᱟᱨᱱᱟ ᱫᱷᱚᱨᱚᱢ ᱠᱳᱰ ᱮ ᱮᱢᱟ ᱵᱚᱱ ᱠᱟᱱᱟ, ᱥᱟᱨᱱᱟ ᱫᱷᱚᱨᱚᱢ ᱠᱳᱰ ᱮ ᱪᱟᱹᱞᱩ ᱟᱵᱚᱱ ᱠᱟᱱᱟ, ᱞᱟᱹᱜᱩ ᱟᱵᱚᱱ ᱠᱟᱱᱟ, ᱛᱚ ᱩᱱᱤ ᱜᱮ ᱵᱷᱳᱴ ᱵᱚᱱ ᱮᱢᱟᱭ ᱢᱟ᱾ ᱚᱱᱭᱚᱛᱷᱟ ᱵᱷᱳᱴ ᱦᱟᱺᱰᱤ ᱟᱨ ᱯᱟᱹᱨᱣᱟᱹ ᱵᱟᱠᱷᱨᱟ ᱛᱮᱫᱚ ᱟᱞᱚᱵᱚᱱ ᱟᱹᱠᱷᱨᱤᱧ ᱢᱟ, ᱠᱤᱭᱩᱸᱠᱤ ᱢᱤᱢᱤᱫ ᱵᱷᱳᱴ ᱨᱮ ᱟᱵᱚᱣᱟᱜ ᱠᱤᱢᱛᱤ ᱡᱤᱱᱤᱥ ᱢᱮᱱᱟᱜᱼᱟ, ᱢᱤᱢᱤᱫ ᱵᱷᱳᱴ ᱨᱮ ᱟᱵᱚᱣᱟᱜ ᱚᱫᱷᱤᱠᱟᱨ ᱢᱮᱱᱟᱜᱼᱟ, ᱢᱤᱢᱤᱫ ᱵᱷᱳᱴ ᱨᱮ ᱟᱵᱚ ᱡᱚᱛᱚᱣᱟᱜ ᱯᱚᱨᱤᱵᱚᱨᱛᱚᱱ ᱦᱮᱡ ᱫᱟᱲᱮᱭᱟᱜᱼᱟ᱾ ᱱᱚᱰᱮ ᱛᱮᱦᱮᱧ ᱰᱤᱥᱤ ᱜᱮᱭᱟᱯᱚᱱ ᱯᱮ ᱮᱢᱟ ᱫᱮᱭᱟ, ᱟᱨ ᱥᱟᱶ ᱥᱟᱶᱛᱮ ᱟᱯᱮ ᱟᱹᱫᱤᱵᱟᱹᱥᱤ ᱥᱮᱸᱜᱮᱞ ᱟᱵᱷᱤᱭᱟᱱ ᱯᱟᱦᱴᱟ ᱥᱮᱫ ᱠᱷᱚᱱ ᱪᱮᱫ ᱪᱮᱫ ᱠᱚ ᱟᱯᱮᱭᱟᱜ ᱢᱟᱲᱟᱝ ᱥᱮᱫ ᱠᱟᱹᱢᱤ ᱦᱚᱨᱟ ᱢᱮᱱᱟᱜᱼᱟ? ᱢᱟᱲᱟᱝ ᱨᱮ ᱤᱧ ᱥᱮᱫ ᱠᱷᱚᱱ ᱥᱟᱱᱟᱢ ᱠᱚ ᱡᱚᱦᱟᱨ᱾ ᱤᱧ ᱠᱟᱹᱢᱤᱥᱨᱟᱢ ᱢᱩᱨᱢᱩ ᱟᱨ ᱥᱟᱱᱛᱟᱲ ᱯᱟᱨᱜᱟᱱᱟ ᱯᱨᱚᱢᱚᱱᱰᱚᱞᱤᱭᱚ ᱚᱫᱷᱭᱚᱠᱥ ᱟᱹᱫᱤᱵᱟᱹᱥᱤ ᱥᱮᱸᱜᱮᱞ ᱟᱵᱷᱤᱭᱟᱱ᱾ ᱛᱮᱦᱮᱧ ᱟᱞᱮ ᱰᱤᱥᱤ ᱠᱮ ᱢᱟᱨᱯᱷᱚᱛ ᱜᱮᱭᱟᱯᱚᱱ ᱞᱮ ᱮᱢ ᱠᱮᱫᱟ ᱢᱚᱦᱟᱢᱚᱦᱤᱢ ᱫᱨᱳᱯᱚᱫᱤ ᱢᱮᱰᱟᱢ ᱞᱟᱹᱜᱤᱫ ᱛᱮ, ᱡᱟᱦᱟᱸ ᱫᱚ ᱟᱞᱮ ᱥᱟᱱᱛᱟᱲ ᱠᱚ ᱥᱮ ᱟᱹᱫᱤᱵᱟᱹᱥᱤ ᱠᱚ ᱥᱟᱨᱱᱟ ᱫᱷᱚᱨᱚᱢ ᱠᱳᱰ ᱵᱟᱵᱚᱫ ᱨᱮ ᱟᱞᱮᱭᱟᱜ ᱛᱮᱦᱮᱧ ᱡᱳᱨᱫᱟᱨ ᱜᱮᱭᱟᱯᱚᱱ ᱟᱨ ᱥᱮ ᱢᱚᱡᱽ ᱠᱷᱚᱱ ᱢᱚᱡᱽ ᱜᱮᱭᱟᱯᱚᱱ ᱞᱮ ᱮᱢ ᱪᱟᱞ ᱠᱮᱫᱟ᱾ ᱟᱞᱮ ᱫᱚ ᱱᱚᱣᱟ ᱟᱹᱫᱤᱵᱟᱹᱥᱤ ᱠᱚ ᱡᱟᱦᱟᱸ ᱛᱤᱱᱟᱹᱜ ᱯᱨᱟᱠᱨᱤᱛᱤᱠ ᱯᱩᱡᱟᱹ ᱠᱟᱱᱟᱞᱮ, ᱟᱨ ᱯᱨᱟᱠᱨᱤᱛᱤᱠ ᱯᱩᱡᱟᱹ ᱟᱞᱮ ᱱᱤᱛ ᱦᱟᱹᱵᱤᱡ ᱛᱮ ᱥᱟᱨᱱᱟ ᱫᱷᱚᱨᱚᱢ ᱠᱳᱰ ᱵᱟᱠᱚ ᱮᱢ ᱟᱠᱟᱫ ᱞᱮᱭᱟ, ᱱᱚᱣᱟ ᱵᱟᱵᱚᱫ ᱨᱮ ᱟᱞᱮ ᱜᱮᱭᱟᱯᱚᱱ ᱞᱮ ᱥᱚᱯᱟ ᱠᱮᱫᱟ ᱟᱨ ᱜᱮᱭᱟᱯᱚᱱ ᱞᱮ ᱪᱟᱞ ᱟᱫᱮᱭᱟ ᱰᱤᱥᱤ ᱥᱟᱦᱮᱵᱽ᱾ ᱮᱱᱠᱷᱟᱱ ᱛᱤᱦᱤᱧ ᱟᱞᱮ ᱡᱩᱫᱤ ᱱᱚᱣᱟ ᱥᱟᱨᱱᱟ ᱫᱷᱚᱨᱚᱢ ᱠᱳᱰ ᱥᱟᱱᱛᱟᱞ ᱥᱮ ᱟᱹᱫᱤᱵᱟᱹᱥᱤ ᱠᱚ ᱵᱟᱠᱚ ᱮᱢᱟᱞᱮ ᱠᱟᱱᱟ, ᱛᱚ ᱮᱱᱠᱷᱟᱱ ᱱᱤᱛᱚᱜ ᱢᱟ ᱫᱤᱥᱚᱢ ᱨᱮ ᱵᱷᱳᱴ ᱨᱮᱭᱟᱜ ᱚᱠᱛᱮ ᱠᱟᱱᱟ᱾ ᱢᱮᱱᱠᱷᱟᱱ ᱡᱟᱦᱟᱸ ᱵᱷᱳᱴ ᱟᱹᱫᱤᱵᱟᱹᱥᱤ ᱠᱚᱣᱟᱜ ᱢᱮᱱᱟᱜᱼᱟ ᱟᱨ ᱡᱟᱦᱟᱸ ᱵᱷᱳᱴ ᱟᱹᱫᱤᱵᱟᱹᱥᱤ ᱞᱮ ᱪᱟᱞᱟ, ᱢᱮᱱᱠᱷᱟᱱ ᱚᱱᱟ ᱡᱟᱦᱟᱸᱭ ᱟᱞᱮ ᱞᱟᱹᱜᱤᱫ ᱵᱟᱭ ᱨᱚᱲᱟ, ᱥᱟᱨᱱᱟ ᱫᱷᱚᱨᱚᱢ ᱠᱳᱰ ᱞᱟᱹᱜᱤᱫ ᱛᱮ ᱵᱟᱭ ᱨᱚᱲᱟ, ᱛᱚ ᱟᱞᱮᱭᱟᱜ ᱵᱷᱳᱴ ᱫᱚ ᱩᱱᱤ ᱞᱟᱹᱜᱤᱫ ᱫᱚ ᱵᱟᱹᱱᱩᱜᱼᱟ᱾ ᱛᱚ ᱟᱞᱮ ᱞᱟᱹᱜᱤᱫ ᱫᱚ ᱢᱤᱫᱴᱮᱡ ᱥᱟᱨᱱᱟ ᱫᱷᱚᱨᱚᱢ ᱠᱳᱰ ᱟᱨ ᱵᱷᱳᱴ, ᱟᱢ ᱠᱳᱰ ᱮᱢᱟᱞᱮᱢ, ᱟᱞᱮ ᱦᱚᱸ ᱵᱷᱳᱴ ᱞᱮ ᱮᱢᱟᱢᱟ, ᱱᱚᱣᱟ ᱟᱞᱮᱭᱟᱜ ᱨᱚᱱᱱᱤᱛᱤ ᱫᱚ ᱢᱮᱱᱟᱜᱼᱟ᱾ ᱡᱩᱫᱤ ᱮᱱᱛᱮ ᱨᱮᱦᱚᱸ ᱥᱚᱨᱠᱟᱨ ᱯᱟᱦᱴᱟ ᱥᱮᱫ ᱠᱷᱚᱱ ᱱᱚᱣᱟ ᱥᱟᱨᱱᱟ ᱫᱷᱚᱨᱚᱢ ᱠᱳᱰ ᱨᱮᱭᱟᱜ ᱚᱠᱟᱴᱟᱜ ᱦᱚᱸ ᱪᱟᱨᱪᱟ ᱵᱟᱭ ᱦᱩᱭᱩᱜᱼᱟ, ᱮᱱᱠᱷᱟᱱ ᱟᱯᱮ ᱪᱮᱫ ᱯᱮ ᱪᱮᱠᱟᱭᱟ? ᱮᱱᱛᱮ ᱨᱮᱦᱚᱸ ᱥᱚᱨᱠᱟᱨ ᱡᱩᱫᱤ ᱱᱚᱣᱟ ᱨᱮᱭᱟᱜ ᱵᱷᱮᱞᱩ ᱵᱟᱭ ᱮᱢᱟᱜ ᱠᱟᱱᱟ ᱥᱮ ᱢᱟᱱᱭᱚᱛᱟ ᱵᱟᱭ ᱮᱢᱮᱫ ᱠᱟᱱᱟ, ᱛᱚ ᱮᱱᱠᱷᱟᱱ ᱟᱞᱮᱭᱟᱜ ᱨᱚᱱᱱᱤᱛᱤ, ᱱᱚᱣᱟ ᱨᱮᱭᱟᱜ ᱠᱟᱹᱲᱤ ᱥᱮ ᱠᱟᱹᱲᱤ ᱨᱚᱱᱱᱤᱛᱤ ᱞᱮ ᱵᱮᱱᱟᱣᱟ᱾ ᱟᱨ ᱮᱱᱠᱷᱟᱱ ᱟᱞᱮ ᱦᱚᱸ ᱚᱱᱠᱟᱱᱟᱜ ᱨᱚᱱᱱᱤᱛᱤ ᱞᱮ ᱪᱟᱹᱞᱩᱭᱟ ᱡᱮ ᱵᱚᱞᱮ ᱥᱚᱨᱠᱟᱨ ᱮᱢᱚᱜ ᱛᱮ ᱦᱩᱭ ᱟᱭᱟ, ᱟᱨ ᱵᱟᱝᱠᱷᱟᱱ ᱟᱞᱮ ᱦᱚᱸ ᱚᱱᱟ ᱨᱮᱭᱟᱜ ᱠᱳᱨ ᱠᱚᱢᱤᱴᱤ ᱞᱮ ᱞᱟᱦᱟ ᱤᱫᱤᱭᱟ᱾ ᱪᱮᱫ ᱟᱹᱫᱤᱵᱟᱹᱥᱤ ᱥᱮᱸᱜᱮᱞ ᱚᱵᱷᱤᱭᱟᱱ ᱪᱮᱫ ᱱᱚᱣᱟ ᱪᱩᱱᱟᱣ ᱨᱮ ᱯᱷᱮᱰᱚᱜᱼᱟ? ᱟᱹᱫᱤᱵᱟᱹᱥᱤ ᱥᱮᱸᱜᱮᱞ ᱚᱵᱷᱤᱭᱟᱱ ᱱᱤᱛ ᱦᱟᱹᱵᱤᱡ ᱛᱮᱫᱚ ᱵᱟᱭ ᱜᱷᱳᱥᱱᱟ ᱟᱠᱟᱫᱟ ᱡᱮ ᱪᱩᱱᱟᱣ ᱨᱮ ᱯᱷᱮᱰᱚᱜᱼᱟ ᱢᱮᱱᱛᱮ᱾ ᱢᱮᱱᱠᱷᱟᱱ ᱚᱠᱛᱮ ᱯᱟᱲᱟᱣ ᱞᱮᱱᱠᱷᱟᱱ, ᱥᱤᱪᱩᱭᱮᱥᱚᱱ ᱦᱮᱡ ᱞᱮᱱᱠᱷᱟᱱ ᱚᱱᱠᱟᱱᱟᱜ ᱪᱩᱱᱟᱣ ᱨᱮᱦᱚᱸᱭ ᱛᱤᱸᱜᱩ ᱫᱟᱲᱮᱭᱟᱜᱼᱟ, ᱠᱤᱭᱩᱸᱠᱤ ᱵᱷᱳᱴ ᱛᱮᱜᱮ ᱡᱚᱛᱚᱣᱟᱜ ᱢᱮᱱᱟᱜᱼᱟ᱾ ᱫᱤᱥᱚᱢ ᱥᱚᱝᱵᱤᱫᱷᱟᱱ ᱪᱟᱞᱟᱜ ᱠᱟᱱᱟ ᱵᱷᱳᱴ ᱛᱮ, ᱥᱚᱝᱵᱤᱫᱷᱟᱱ ᱨᱮ ᱡᱚᱛᱚᱣᱟᱜ ᱡᱩᱲᱩ ᱦᱟᱹᱴᱤᱧᱚᱜ ᱠᱟᱱᱟ᱾ ᱛᱚ ᱚᱸᱰᱮ MP MLA ᱜᱮᱛᱚ ᱠᱚ ᱦᱟᱹᱴᱤᱧᱮᱫ ᱠᱟᱱᱟ᱾ ᱮᱱᱠᱷᱟᱱ MP MLA ᱵᱮᱱᱟᱣ ᱫᱚ ᱟᱹᱰᱤ ᱡᱟᱹᱨᱩᱲᱤ ᱜᱮᱭᱟ᱾ ᱡᱩᱫᱤ ᱚᱠᱛᱮ ᱯᱟᱲᱟᱜᱼᱟ ᱱᱚᱝᱠᱟᱱᱟᱜ, ᱡᱩᱫᱤ ᱟᱞᱮ ᱴᱷᱮᱡ ᱚᱱᱠᱟᱱᱟᱜ ᱥᱤᱪᱩᱭᱮᱥᱚᱱ ᱦᱮᱡ ᱫᱟᱲᱮᱭᱟᱜᱼᱟ, ᱡᱩᱫᱤ ᱟᱞᱮ ᱵᱟᱫᱷᱭᱟ ᱠᱚ ᱢᱮᱛᱟᱣ ᱞᱮᱭᱟ, ᱵᱟᱫᱷᱭᱟ ᱞᱮ ᱟᱞᱮ ᱱᱚᱣᱟ ᱞᱟᱹᱜᱤᱫ ᱛᱮᱫᱚ, ᱪᱮᱫᱟᱜ ᱮᱱᱛᱮ ᱵᱟᱠᱚ ᱮᱢᱟ ᱞᱮᱠᱷᱟᱱ ᱟᱞᱮ ᱡᱟᱹᱨᱩᱲ ᱚᱱᱟ ᱨᱮᱭᱟᱜ ᱟᱞᱮᱭᱟᱜ ᱠᱩᱨᱩᱢᱩᱴᱩ ᱞᱮ ᱡᱟᱹᱨᱩᱲ ᱞᱮ ᱞᱟᱜᱟᱣᱟ ᱚᱱᱟ ᱫᱚ᱾ ᱵᱷᱳᱴ ᱵᱟᱨᱮᱛᱮ ᱫᱤᱥᱚᱢ ᱨᱮᱱ ᱦᱚᱲ ᱪᱮᱫ ᱠᱚ ᱥᱟᱸᱫᱮᱥ ᱮᱢ ᱮᱢᱟ ᱠᱚᱣᱟ? ᱵᱷᱳᱴ ᱫᱚ ᱱᱤᱛᱚᱜ ᱞᱳᱠᱥᱚᱵᱷᱟ ᱪᱩᱱᱟᱣ ᱥᱮᱴᱮᱨ ᱟᱠᱟᱱᱟ᱾ ᱱᱚᱣᱟ ᱵᱟᱵᱚᱫ ᱛᱮ ᱥᱟᱸᱫᱮᱥ ᱤᱧ ᱮᱢᱟ ᱠᱚᱣᱟ, ᱡᱟᱦᱟᱸ ᱛᱤᱱᱟᱹᱜ ᱜᱮ ᱟᱵᱚ ᱥᱟᱱᱟᱢ ᱥᱟᱱᱛᱟᱞ ᱥᱮ ᱟᱹᱫᱤᱵᱟᱹᱥᱤ ᱢᱮᱱᱟᱜ ᱵᱚᱱᱟ, ᱡᱟᱦᱟᱸᱭ ᱜᱮ ᱟᱵᱚ ᱡᱩᱫᱤ ᱥᱟᱨᱱᱟ ᱫᱷᱚᱨᱚᱢ ᱠᱳᱰ ᱮ ᱮᱢᱟ ᱵᱚᱱ ᱠᱟᱱᱟ, ᱥᱟᱨᱱᱟ ᱫᱷᱚᱨᱚᱢ ᱠᱳᱰ ᱮ ᱪᱟᱹᱞᱩ ᱟᱵᱚᱱ ᱠᱟᱱᱟ, ᱞᱟᱹᱜᱩ ᱟᱵᱚᱱ ᱠᱟᱱᱟ, ᱛᱚ ᱩᱱᱤ ᱜᱮ ᱵᱷᱳᱴ ᱵᱚᱱ ᱮᱢᱟ᱾ ᱚᱱᱭᱚᱛᱷᱟ ᱵᱷᱳᱴ ᱦᱟᱺᱰᱤ ᱟᱨ ᱯᱟᱹᱨᱣᱟᱹ ᱴᱟᱠᱟ ᱛᱮᱫᱚ ᱟᱞᱚᱵᱚᱱ ᱟᱹᱠᱷᱨᱤᱧ ᱢᱟ, ᱠᱤᱭᱩᱸᱠᱤ ᱢᱤᱢᱤᱫ ᱵᱷᱳᱴ ᱨᱮ ᱟᱵᱚᱣᱟᱜ ᱠᱤᱢᱛᱤ ᱡᱤᱱᱤᱥ ᱢᱮᱱᱟᱜᱼᱟ, ᱢᱤᱢᱤᱫ ᱵᱷᱳᱴ ᱨᱮ ᱟᱵᱚᱣᱟᱜ ᱚᱫᱷᱤᱠᱟᱨ ᱢᱮᱱᱟᱜᱼᱟ, ᱢᱤᱢᱤᱫ ᱵᱷᱳᱴ ᱨᱮ ᱟᱵᱚ ᱡᱚᱛᱚᱣᱟᱜ ᱯᱚᱨᱤᱵᱚᱨᱛᱚᱱ ᱦᱮᱡ ᱫᱟᱲᱮᱭᱟᱜᱼᱟ᱾ ᱫᱤᱥᱚᱢ ᱨᱮᱱ ᱦᱚᱲ ᱵᱚ ᱯᱚᱨᱤᱵᱚᱨᱛᱚᱱ ᱫᱟᱲᱮᱭᱟᱜᱼᱟ ᱵᱷᱳᱴ ᱛᱮᱜᱮ᱾ ᱪᱮᱫᱟᱜ ᱛᱮ ᱵᱷᱳᱴ ᱨᱮᱫᱚ ᱡᱚᱛᱚᱣᱟᱜ ᱢᱟᱨᱟᱝ ᱠᱷᱚᱱ ᱢᱟᱨᱟᱝ ᱫᱟᱲᱮ ᱢᱮᱱᱟᱜᱼᱟ᱾ ᱱᱚᱣᱟ ᱞᱟᱹᱜᱤᱫ ᱛᱮ ᱫᱤᱥᱚᱢ ᱦᱚᱲ ᱴᱷᱮᱱ ᱤᱧ ᱫᱚᱧ ᱟᱨᱚᱡᱚᱜ ᱠᱟᱱᱟ, ᱵᱷᱳᱴ ᱫᱚ ᱯᱟᱭᱥᱟ ᱴᱟᱠᱟ ᱦᱟᱺᱰᱤ ᱯᱟᱹᱨᱣᱟᱹ ᱪᱟᱠᱷᱱᱟ ᱛᱮᱫᱚ ᱟᱞᱚᱵᱚᱱ ᱟᱹᱠᱷᱨᱤᱧ ᱢᱟ᱾ ᱟᱵᱚᱣᱟᱜ ᱢᱮᱱ ᱠᱤ ᱡᱟᱦᱟᱸ ᱚᱫᱷᱤᱠᱟᱨ ᱠᱟᱱᱟ, ᱥᱟᱝᱵᱤᱫᱷᱟᱱᱤᱠ ᱚᱫᱷᱤᱠᱟᱨ ᱵᱚᱱ ᱧᱟᱢᱟ, ᱦᱟᱥᱟ ᱡᱩᱲᱩ, ᱵᱷᱟᱥᱟ ᱡᱩᱲᱩ, ᱟᱨ ᱥᱟᱨᱱᱟ ᱫᱷᱚᱨᱚᱢ ᱡᱩᱲᱩ, ᱡᱟᱹᱛᱤ ᱡᱩᱲᱩ, ᱱᱚᱣᱟ ᱡᱩᱫᱤ ᱵᱟᱠᱚ ᱮᱢᱟ ᱵᱚᱱᱟ, ᱮᱱᱠᱷᱟᱱ ᱱᱳᱴ ᱟᱨ ᱯᱟᱹᱨᱣᱟᱹ ᱛᱮᱫᱚ ᱟᱞᱚᱵᱚᱱ ᱟᱹᱠᱷᱨᱤᱧᱚᱜ ᱢᱟ᱾ ᱟᱵᱚ ᱡᱟᱦᱟᱸ ᱥᱟᱪᱟᱭ ᱠᱟᱱᱟ, ᱱᱚᱣᱟ ᱠᱟᱛᱮ ᱜᱮ ᱟᱵᱚ ᱵᱚ ᱵᱷᱳᱴ ᱵᱚ ᱮᱢ ᱢᱟ ᱵᱟᱲᱮ᱾ ᱤᱧ ᱫᱚ ᱱᱚᱣᱟᱧ ᱟᱨᱚᱡᱚᱜᱼᱟ ᱟᱯᱮ ᱥᱟᱱᱟᱢ ᱫᱤᱥᱚᱢ ᱦᱚᱲ ᱠᱚᱴᱷᱮᱱ, ᱱᱚᱣᱟ ᱟᱵᱚ ᱱᱳᱴ ᱟᱨ ᱦᱟᱺᱰᱤ ᱯᱟᱹᱨᱣᱟᱹ ᱪᱟᱠᱷᱱᱟ ᱫᱚ ᱟᱞᱚᱵᱚᱱ ᱟᱹᱠᱷᱨᱤᱧᱚᱜ ᱢᱟ᱾ ᱟᱵᱚᱣᱟᱜ ᱚᱫᱷᱤᱠᱟᱨ ᱢᱮᱱ ᱠᱟᱛᱮ ᱵᱷᱳᱴ ᱵᱚ ᱮᱢ ᱢᱟ, ᱚᱱᱟ ᱢᱮᱱ ᱠᱟᱛᱮ ᱟᱵᱚ ᱥᱟᱱᱟᱢ ᱠᱚᱵᱚ ᱮᱢ ᱢᱟ᱾